ᱟᱵᱚ ᱫᱚ ᱱᱚᱰᱮ ᱫᱚ ᱚᱱᱠᱟ ᱫᱚ ᱵᱟᱵᱚᱱ ᱪᱮᱫᱟ, ᱟᱵᱚ ᱫᱚ ᱛᱷᱚᱲᱟ ᱮᱴᱟᱜ ᱞᱮᱠᱟ ᱵᱚᱱ ᱪᱮᱫᱟ᱾ ᱚᱠᱟ ᱞᱮᱠᱟ ᱵᱚᱱ ᱪᱮᱫᱟ? ᱞᱩᱭᱤᱥ ᱵᱨᱮᱞ ᱫᱚ ᱩᱱᱠᱩ ᱠᱟᱬᱟ ᱜᱤᱫᱽᱨᱟᱹ ᱟᱪᱟᱨᱮ ᱡᱚᱢ ᱦᱚᱪᱚᱭᱮᱫ ᱠᱚ ᱛᱟᱦᱮᱸᱜᱼᱟ, ᱟᱨ ᱟᱪᱟᱨ ᱡᱚᱢ ᱠᱟᱛᱮ ᱩᱱᱠᱩ ᱚᱞᱚᱜ ᱯᱟᱲᱦᱟᱜ ᱠᱚ ᱪᱮᱫᱮᱫ ᱠᱟᱱ ᱛᱟᱦᱮᱸᱜᱼᱟ᱾ ᱢᱟᱱᱮ ᱱᱚᱣᱟ ᱟ ᱵᱚᱱ ᱚᱪᱚᱜᱟ, ᱛᱚ ᱪᱮᱫ ᱥᱟᱨᱮᱡ ᱮᱱᱟ? 4 ᱥᱟᱨᱮᱡ ᱮᱱᱟ, 4᱾ ᱛᱚ ᱱᱚᱰᱮ ᱫᱚ ᱦᱩᱭᱱᱟ 4 ᱡᱟᱱᱩᱣᱟᱨᱤ, 4 ᱡᱟᱱᱩᱣᱟᱨᱤ᱾ ᱟᱨ ᱞᱟᱸᱫᱟ ᱫᱚ ᱪᱮᱠᱟ ᱠᱚ ᱞᱟᱸᱫᱟᱭᱟ? ᱛᱤᱨᱮ ᱩᱱᱠᱩ ᱛᱟᱥ ᱠᱚ ᱜᱟᱛᱮᱜᱼᱟ, ᱛᱚᱵᱮ ᱥᱮ ᱛᱟᱥ ᱠᱚ ᱜᱟᱛᱮᱜ ᱠᱟᱱᱟ ᱟᱨ ᱠᱚ ᱞᱟᱸᱫᱟᱭᱮᱫᱟ, ᱜᱟᱛᱮᱜ ᱠᱟᱱᱟ ᱟᱨ ᱠᱚ ᱞᱟᱸᱫᱟᱭᱮᱫᱟ, ᱥᱮ ᱵᱟᱝ? ᱛᱟᱥ ᱮ ᱵᱷᱚᱭᱮᱞ ᱠᱟᱱᱟ ᱠᱟᱴᱟᱜᱼᱟ, ᱟᱨ ᱴᱤ ᱨᱮᱭᱟᱜ ᱠᱟᱱᱟ 1, ᱟᱨ ᱮᱥ ᱨᱮᱭᱟᱜ ᱠᱟᱱᱟ 0, ᱛᱚ ᱱᱚᱰᱮ 10 ᱦᱩᱭᱱᱟ᱾ ᱛᱚ 10 ᱦᱩᱭᱱᱟ, ᱛᱚ 10 ᱡᱟᱱᱩᱣᱟᱨᱤ ᱭᱩᱣᱟ ᱫᱤᱵᱚᱥ᱾ ᱭᱩᱣᱟ, ᱭᱩᱣᱟ ᱢᱟᱱᱮ ᱡᱚᱛᱚ ᱦᱚᱲ ᱵᱚᱱ ᱵᱟᱲᱟᱭ ᱜᱮᱭᱟ, ᱡᱩᱣᱟᱹᱱ, ᱦᱮᱸ ᱥᱮ ᱵᱟᱝ? ᱡᱩᱣᱟᱹᱱ ᱠᱚᱲᱟ ᱠᱩᱲᱤ᱾ ᱛᱚ ᱱᱮᱛᱟᱨ ᱵᱚᱱ ᱵᱟᱲᱟᱭ ᱜᱮᱭᱟ ᱡᱚᱛᱚ ᱡᱩᱣᱟᱹᱱ ᱠᱚᱲᱟ ᱠᱩᱲᱤ ᱥᱟᱨᱟ ᱫᱤᱱ ᱢᱳᱵᱟᱭᱤᱞ ᱨᱮᱠᱚ ᱵᱤᱡᱤ ᱠᱚᱜ ᱠᱟᱱᱟ, ᱠᱚᱲᱟ ᱠᱩᱲᱤ ᱥᱟᱞᱟᱜ ᱠᱚ ᱜᱟᱞᱢᱟᱨᱟᱜ ᱠᱟᱱᱟ, ᱦᱮᱸ ᱥᱮ ᱵᱟᱝ? ᱜᱚᱴᱟ ᱫᱤᱱ, ᱥᱟᱨᱟ ᱫᱤᱱ᱾ ᱛᱚ ᱱᱚᱰᱮ ᱫᱤᱱ ᱤᱧ ᱚᱞ ᱠᱮᱫᱟ, ᱫᱤᱱ ᱜᱟᱞᱢᱟᱨᱟᱜ ᱠᱟᱱᱟ ᱠᱚ᱾ ᱛᱚ ᱟᱭ ᱵᱷᱚᱭᱮᱞ ᱠᱟᱱᱟ, ᱱᱚᱣᱟ ᱠᱟᱴᱟᱜᱼᱟ, ᱰᱤ ᱨᱮᱭᱟᱜ 1 ᱠᱟᱱᱟ, ᱮᱱ ᱨᱮᱭᱟᱜ 2 ᱠᱟᱱᱟ᱾ ᱛᱚ 12 ᱡᱟᱱᱩᱣᱟᱨᱤ᱾ ᱥᱟᱱᱟᱢ ᱠᱚ ᱡᱚᱦᱟᱨ᱾ ᱛᱮᱦᱮᱧ ᱟᱨᱦᱚᱸ ᱟᱭᱢᱟ ᱫᱤᱱ ᱵᱟᱫ ᱢᱤᱫᱴᱮᱱ ᱱᱟᱣᱟᱱᱟᱜ ᱴᱤᱪᱤᱝ ᱵᱷᱤᱰᱤᱭᱳᱧ ᱟᱹᱜᱩ ᱟᱠᱟᱫ ᱛᱟᱵᱚᱱᱟ᱾ ᱱᱚᱣᱟ ᱠᱷᱚᱱ ᱞᱟᱦᱟᱨᱮ ᱜᱩᱱ ᱥᱩᱛᱨᱚ ᱨᱮ ᱵᱷᱤᱰᱤᱭᱳᱧ ᱵᱮᱱᱟᱣ ᱠᱟᱫᱟ, ᱡᱟᱦᱟᱸᱭ ᱚᱱᱟ ᱵᱟᱯᱮ ᱧᱮᱞ ᱠᱟᱜ ᱠᱷᱟᱱ ᱧᱮᱞ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱨᱮᱦᱚᱸ ᱱᱟᱦᱟᱜ ᱱᱤᱢᱳᱱᱤᱠ ᱢᱮᱛᱷᱚᱰ ᱛᱮᱜᱮ ᱟᱨ ᱡᱟᱱᱩᱣᱟᱨᱤ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ ᱵᱚᱱ ᱪᱮᱫ ᱪᱟᱵᱟᱭᱟ, ᱴᱷᱤᱠ ᱜᱮᱭᱟ? ᱛᱚ ᱱᱤᱢᱳᱱᱤᱠ ᱢᱮᱛᱷᱚᱰ ᱪᱮᱫ ᱠᱟᱱᱟ, ᱚᱱᱟ ᱫᱚ ᱱᱚᱣᱟ ᱵᱷᱤᱰᱤᱭᱳ ᱨᱮᱫᱚ ᱩᱱᱟᱹᱜ ᱢᱚᱡᱽ ᱫᱚ ᱵᱟᱹᱧ ᱞᱟᱹᱭ ᱵᱚᱱᱟ᱾ ᱟᱨ ᱜᱩᱱ ᱥᱩᱛᱨᱚ ᱯᱟᱨᱴ 1 ᱵᱷᱤᱰᱤᱭᱳ ᱨᱮ ᱯᱟᱥᱮᱡ ᱚᱱᱟ ᱫᱚ ᱱᱟᱦᱟᱜ ᱢᱮᱱᱟᱜᱼᱟ, ᱚᱱᱟ ᱨᱮ ᱪᱟᱞᱟᱣ ᱠᱟᱛᱮ ᱧᱮᱞ ᱛᱟᱵᱚᱱ ᱯᱮ, ᱴᱷᱤᱠ ᱜᱮᱭᱟ? ᱛᱚ ᱵᱷᱤᱰᱤᱭᱳ ᱮᱦᱚᱵ ᱞᱟᱦᱟ ᱨᱮ ᱡᱟᱦᱟᱸᱭ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱛᱚ ᱫᱮᱞᱟ ᱛᱚᱵᱮ ᱵᱷᱤᱰᱤᱭᱳ ᱵᱚᱱ ᱮᱦᱚᱵ᱾ ᱟᱨ ᱡᱟᱱᱩᱣᱟᱨᱤ ᱢᱟᱹᱦᱱᱟᱹ ᱨᱮᱭᱟᱜ ᱢᱟᱱᱛᱷ ᱠᱳᱰ ᱫᱚ 1 ᱠᱟᱱᱟ᱾ ᱟᱨ ᱱᱚᱣᱟ ᱫᱚ ᱱᱟᱦᱟᱜ ᱞᱟᱦᱟ ᱥᱮᱫ ᱵᱚᱱ ᱵᱩᱡᱷᱟᱹᱣᱟ, ᱚᱠᱟ ᱫᱚ ᱞᱟᱥᱴ ᱨᱮ 1 ᱩᱰᱩᱠᱚᱜᱼᱟ, ᱛᱚ ᱚᱱᱟ ᱫᱚᱵᱚᱱ ᱵᱩᱡᱷᱟᱹᱣᱟ ᱡᱟᱱᱩᱣᱟᱨᱤ ᱢᱟᱹᱦᱱᱟᱹ ᱠᱟᱱᱟ, ᱚᱱᱠᱟ ᱱᱟᱦᱟᱜ᱾ ᱛᱚ 1 ᱱᱚᱢᱵᱚᱨ ᱨᱮᱫᱚ ᱢᱮᱱᱟᱜᱼᱟ ᱞᱩᱭᱤᱥ ᱵᱨᱮᱞ ᱫᱤᱵᱚᱥ᱾ ᱛᱚ ᱞᱩᱭᱤᱥ ᱵᱨᱮᱞ ᱚᱠᱚᱭ ᱛᱟᱦᱮᱸ ᱠᱟᱱᱟ, ᱡᱚᱛᱚ ᱦᱚᱲ ᱵᱚᱱ ᱵᱟᱲᱟᱭ ᱜᱮᱭᱟ, ᱚᱠᱚᱭ ᱫᱚ ᱟᱸᱫᱷᱟ ᱜᱤᱫᱽᱨᱟᱹ ᱵᱟᱠᱷᱨᱟ ᱵᱨᱮᱞ ᱞᱤᱯᱤ ᱟᱵᱤᱥᱠᱟᱨ ᱞᱮᱫᱟ ᱟᱨ ᱟᱸᱫᱷᱟ ᱜᱤᱫᱽᱨᱟᱹ ᱠᱚ ᱵᱟᱠᱷᱨᱟ ᱚᱞᱚᱜ ᱯᱟᱲᱦᱟᱜ ᱞᱟᱹᱜᱤᱫ ᱮ ᱜᱚᱲᱚᱣᱟᱜ ᱠᱚ ᱛᱟᱦᱮᱸᱜᱼᱟ᱾ ᱛᱚ ᱟᱵᱚ ᱫᱚ ᱱᱚᱰᱮ ᱫᱚ ᱚᱱᱠᱟ ᱫᱚ ᱵᱟᱵᱚᱱ ᱪᱮᱫᱟ, ᱟᱵᱚ ᱫᱚ ᱛᱷᱚᱲᱟ ᱮᱴᱟᱜ ᱞᱮᱠᱟ ᱵᱚᱱ ᱪᱮᱫᱟ᱾ ᱚᱠᱟ ᱞᱮᱠᱟ ᱵᱚᱱ ᱪᱮᱫᱟ? ᱞᱩᱭᱤᱥ ᱵᱨᱮᱞ ᱫᱚ ᱩᱱᱠᱩ ᱠᱟᱬᱟ ᱜᱤᱫᱽᱨᱟᱹ ᱟᱪᱟᱨᱮ ᱡᱚᱢ ᱦᱚᱪᱚᱭᱮᱫ ᱠᱚ ᱛᱟᱦᱮᱸᱜᱼᱟ ᱟᱨ ᱟᱪᱟᱨ ᱡᱚᱢ ᱠᱟᱛᱮ ᱩᱱᱠᱩ ᱚᱞᱚᱜ ᱯᱟᱲᱦᱟᱜ ᱠᱚ ᱪᱮᱫᱮᱫ ᱠᱟᱱ ᱛᱟᱦᱮᱸᱜᱼᱟ᱾ ᱪᱮᱫ ᱮ ᱡᱚᱢ ᱦᱚᱪᱚᱭᱮᱫ ᱠᱚ ᱛᱟᱦᱮᱸᱜᱼᱟ? ᱟᱪᱟᱨ, ᱟᱪᱟᱨ᱾ ᱴᱷᱤᱠ ᱜᱮᱭᱟ᱾ ᱤᱥᱠᱮ ᱵᱟᱫ ᱫᱩᱥᱨᱟ ᱱᱚᱢᱵᱚᱨ ᱨᱮ ᱢᱮᱱᱟᱜᱼᱟ ᱵᱤᱥᱣ ᱭᱩᱫᱷ ᱟᱱᱟᱛᱷ ᱫᱤᱵᱚᱥ᱾ ᱛᱚ ᱱᱚᱣᱟ ᱞᱟᱭᱤᱱ ᱨᱮᱫᱚ ᱱᱚᱣᱟ ᱟᱱᱟᱛᱷ ᱥᱚᱵᱫ ᱵᱚᱱ ᱥᱟᱵᱟ, ᱟᱨ ᱟᱱᱟᱛᱷ ᱜᱤᱫᱽᱨᱟᱹ ᱫᱚ ᱪᱮᱫ ᱠᱚ ᱪᱤᱠᱟᱹᱭᱟ? ᱟᱹᱣᱲᱤ ᱠᱚ ᱫᱟᱬᱟ ᱵᱟᱲᱟᱭᱟ, ᱦᱮᱸ ᱥᱮ ᱵᱟᱝ? ᱟᱹᱣᱲᱤ ᱠᱚ ᱫᱟᱬᱟ ᱵᱟᱲᱟᱭᱟ, ᱜᱚᱴᱟ ᱠᱚ ᱫᱟᱬᱟ ᱵᱟᱲᱟᱭᱟ᱾ ᱪᱮᱫ ᱞᱮᱠᱟ? ᱜᱚᱴᱟ ᱠᱚ ᱫᱟᱬᱟ ᱵᱟᱲᱟᱭᱟ, ᱜᱚᱴᱟ, ᱜᱚᱴᱟ ᱠᱚ ᱫᱟᱬᱟ ᱵᱟᱲᱟᱭᱟ᱾ ᱤᱥᱠᱮ ᱵᱟᱫ ᱢᱮᱱᱟᱜᱼᱟ ᱯᱨᱚᱵᱟᱥᱤ ᱵᱷᱟᱨᱛᱤ ᱫᱤᱵᱚᱥ᱾ ᱛᱚ ᱱᱚᱣᱟ ᱫᱚ ᱚᱠᱟ ᱞᱮᱠᱟ ᱵᱚᱱ ᱪᱮᱫᱟ? ᱯᱨᱚᱵᱟᱥᱤ ᱵᱷᱟᱨᱛᱤ, ᱵᱷᱟᱨᱛᱤ ᱯᱨᱚᱵᱟᱥᱤ ᱫᱚ ᱟᱹᱰᱤ ᱵᱟᱹᱲᱤᱡ ᱟᱠᱚ᱾ ᱪᱮᱫ ᱞᱮᱠᱟ? ᱟᱹᱰᱤ ᱵᱟᱹᱲᱤᱡ ᱟᱠᱚ᱾ ᱛᱚ ᱵᱟᱹᱲᱤᱡ ᱫᱚ ᱤᱝᱞᱤᱥ ᱫᱚ ᱪᱮᱫ ᱠᱚ ᱢᱮᱛᱟᱣᱟᱜᱼᱟ? ᱵᱮᱰ᱾ ᱵᱷᱟᱨᱚᱛ ᱨᱮᱱ ᱯᱨᱚᱵᱟᱥᱤ ᱫᱚ ᱟᱹᱰᱤ ᱵᱮᱰ ᱠᱟᱱᱟ ᱠᱚ, ᱟᱹᱰᱤ ᱵᱮᱰ ᱠᱟᱱᱟ ᱠᱚ, ᱟᱹᱰᱤ ᱵᱟᱹᱲᱤᱡ ᱠᱟᱱᱟ ᱠᱚ᱾ ᱴᱷᱤᱠ ᱜᱮᱭᱟ, ᱤᱥᱠᱮ ᱵᱟᱫ ᱞᱟᱦᱟ ᱥᱮᱫ ᱢᱮᱱᱟᱜᱼᱟ ᱵᱤᱥᱣ ᱦᱤᱱᱫᱤ ᱫᱤᱵᱚᱥ᱾ ᱛᱚ ᱵᱤᱥᱣ ᱢᱚᱛᱞᱚᱵ ᱯᱩᱨᱟᱹ ᱫᱩᱱᱤᱭᱟᱹ, ᱦᱮᱸ ᱥᱮ ᱵᱟᱝ? ᱛᱚ ᱯᱩᱨᱟᱹ ᱫᱩᱱᱤᱭᱟᱹ ᱨᱮᱱ ᱦᱚᱲ ᱵᱤᱥᱣ ᱦᱤᱱᱫᱤ ᱫᱤᱵᱚᱥ ᱢᱟᱱᱟᱣ ᱞᱟᱹᱜᱤᱫ ᱢᱤᱫᱴᱮᱡ ᱡᱟᱭᱜᱟ ᱨᱮᱠᱚ ᱡᱟᱨᱣᱟᱭᱮᱱᱟ᱾ ᱟᱨ ᱩᱱᱠᱩ ᱯᱩᱨᱟᱹ ᱵᱤᱥᱣ ᱨᱮᱱ ᱦᱚᱲ ᱠᱚ ᱢᱩᱫᱽᱨᱮ ᱚᱱᱞᱤ 10 ᱡᱚᱱ ᱜᱮ ᱦᱤᱱᱫᱤ ᱠᱚ ᱵᱟᱲᱟᱭ ᱠᱟᱱ ᱛᱟᱦᱮᱸᱜᱼᱟ᱾ ᱛᱤᱱᱟᱹᱜ? ᱚᱱᱞᱤ 10 ᱡᱚᱱ ᱜᱮ ᱦᱤᱱᱫᱤ ᱠᱚ ᱵᱟᱲᱟᱭ ᱠᱟᱱ ᱛᱟᱦᱮᱸᱜᱼᱟ᱾ 10 ᱡᱚᱱ ᱜᱮ ᱦᱤᱱᱫᱤ ᱠᱚ ᱵᱟᱲᱟᱭ ᱠᱟᱱ ᱛᱟᱦᱮᱸᱜᱼᱟ, ᱦᱤᱱᱫᱤ ᱨᱚᱲ᱾ ᱤᱥᱠᱮ ᱵᱟᱫ ᱢᱮᱱᱟᱜᱼᱟ ᱵᱤᱥᱣ ᱦᱟᱥᱭ ᱫᱤᱵᱚᱥ᱾ ᱵᱤᱥᱣ ᱦᱟᱥᱭ, ᱦᱟᱥᱭ ᱢᱚᱛᱞᱚᱵ ᱡᱚᱛᱚ ᱦᱚᱲ ᱵᱚᱱ ᱵᱟᱰᱟᱭ ᱜᱮᱭᱟ, ᱞᱟᱸᱫᱟ ᱠᱟᱱᱟ᱾ ᱛᱚ ᱵᱤᱥᱣ ᱦᱟᱥᱭ ᱫᱤᱵᱚᱥ ᱢᱟᱱᱟᱣ ᱞᱟᱹᱜᱤᱫ ᱦᱚᱸ ᱚᱱᱠᱟ ᱜᱮ ᱯᱩᱨᱟᱹ ᱵᱤᱥᱣ ᱨᱮᱱ ᱦᱚᱲ ᱠᱚ ᱡᱟᱨᱣᱟ ᱠᱟᱱᱟ᱾ ᱟᱨ ᱞᱟᱸᱫᱟ ᱫᱚ ᱪᱮᱠᱟ ᱠᱚ ᱞᱟᱸᱫᱟᱭᱟ? ᱛᱤᱨᱮ ᱩᱱᱠᱩ ᱛᱟᱥ ᱠᱚ ᱜᱟᱛᱮᱜᱼᱟ, ᱛᱚᱵᱮ ᱥᱮ ᱛᱟᱥ ᱠᱚ ᱜᱟᱛᱮᱜ ᱠᱟᱱᱟ ᱟᱨ ᱠᱚ ᱞᱟᱸᱫᱟᱭᱮᱫᱟ, ᱛᱟᱥ ᱠᱚ ᱜᱟᱛᱮᱜ ᱠᱟᱱᱟ ᱟᱨ ᱠᱚ ᱞᱟᱸᱫᱟᱭᱮᱫᱟ᱾ ᱤᱥᱠᱮ ᱵᱟᱫ ᱢᱮᱱᱟᱜᱼᱟ ᱨᱟᱥᱴᱨᱤᱭ ᱭᱩᱵᱟ ᱫᱤᱵᱚᱥ᱾ ᱭᱩᱵᱟ ᱢᱟᱱᱮ ᱡᱚᱛᱚ ᱦᱚᱲ ᱵᱚᱱ ᱵᱟᱲᱟᱭ ᱜᱮᱭᱟ ᱡᱩᱣᱟᱹᱱ, ᱦᱮᱸ ᱥᱮ ᱵᱟᱝ? ᱡᱩᱣᱟᱹᱱ ᱠᱚᱲᱟ ᱠᱩᱲᱤ᱾ ᱛᱚ ᱱᱮᱛᱟᱨ ᱵᱚᱱ ᱵᱟᱲᱟᱭ ᱜᱮᱭᱟ ᱡᱚᱛᱚ ᱡᱩᱣᱟᱹᱱ ᱠᱚᱲᱟ ᱠᱩᱲᱤ ᱥᱟᱨᱟ ᱫᱤᱱ ᱢᱳᱵᱟᱭᱤᱞ ᱨᱮᱠᱚ ᱵᱤᱡᱤ ᱠᱚᱜ ᱠᱟᱱᱟ, ᱠᱚᱲᱟ ᱠᱩᱲᱤ ᱥᱟᱞᱟᱜ ᱠᱚ ᱜᱟᱞᱢᱟᱨᱟᱜ ᱠᱟᱱᱟ, ᱦᱮᱸ ᱥᱮ ᱵᱟᱝ? ᱜᱚᱴᱟ ᱫᱤᱱ, ᱥᱟᱨᱟ ᱫᱤᱱ᱾ ᱛᱚ ᱱᱚᱰᱮ ᱫᱤᱱ ᱤᱧ ᱚᱞ ᱠᱮᱫᱟ, ᱫᱤᱱ᱾ ᱴᱷᱤᱠ ᱜᱮᱭᱟ, ᱛᱚ ᱱᱤᱛᱚᱜ ᱱᱚᱣᱟ ᱵᱚᱱ ᱰᱤᱠᱳᱰᱟ᱾ ᱤᱥᱠᱮ ᱵᱟᱫ ᱟᱨᱦᱚᱸ ᱞᱟᱦᱟ ᱥᱮᱫ ᱢᱮᱱᱟᱜᱼᱟ ᱫᱤᱵᱚᱥ, ᱛᱚ ᱚᱱᱟ ᱫᱚ ᱱᱚᱣᱟ ᱵᱚᱱ ᱪᱮᱫ ᱞᱟᱦᱟ ᱞᱮᱜᱮ, ᱤᱥᱠᱮ ᱵᱟᱫ ᱚᱱᱛᱮ ᱵᱚᱱ ᱪᱮᱫᱟ ᱱᱟᱦᱟᱜ᱾ ᱛᱚ ᱱᱚᱣᱟ ᱵᱚᱱ ᱰᱤᱠᱳᱰ ᱠᱟᱜ ᱞᱮᱜᱮ ᱱᱚᱣᱟ᱾ ᱛᱚ ᱱᱚᱰᱮ ᱢᱮᱱᱟᱜᱼᱟ ᱞᱩᱤᱥ ᱵᱨᱮᱞ ᱫᱤᱵᱚᱥ, ᱟᱪᱟᱨ ᱮ ᱡᱚᱢ ᱦᱚᱪᱚᱭᱮᱫ ᱠᱚ ᱛᱟᱦᱮᱸᱫ ᱟᱨ ᱩᱱᱠᱩ ᱠᱟᱬᱟ ᱦᱚᱲ ᱚᱞᱚᱜ ᱯᱟᱲᱦᱟᱜ ᱠᱚ ᱪᱮᱫᱮᱫ ᱠᱟᱱ ᱛᱟᱦᱮᱸᱫᱼᱟ᱾ ᱛᱚ ᱱᱚᱣᱟ ᱫᱚ ᱱᱚᱰᱮ ᱟ ᱚᱠᱟ ᱠᱟᱱᱟ, ᱱᱚᱣᱟ ᱟ ᱵᱚᱱ ᱚᱪᱚᱜᱟ᱾ ᱛᱚ ᱪᱮᱫ ᱥᱟᱨᱮᱡ ᱮᱱᱟ? 4 ᱥᱟᱨᱮᱡ ᱮᱱᱟ, 4᱾ ᱛᱚ ᱱᱚᱰᱮ ᱫᱚ ᱦᱩᱭᱱᱟ 4 ᱡᱟᱱᱩᱣᱟᱨᱤ, 4 ᱡᱟᱱᱩᱣᱟᱨᱤ ᱞᱩᱤᱥ ᱵᱨᱮᱞ ᱫᱤᱵᱚᱥ ᱫᱚᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱵᱤᱥᱣ ᱭᱩᱫᱷ ᱟᱱᱟᱛᱷ ᱫᱤᱵᱚᱥ᱾ ᱟᱱᱟᱛᱷ ᱫᱤᱵᱚᱥ, ᱟᱱᱟᱛᱷ ᱜᱤᱫᱽᱨᱟᱹ ᱫᱚ ᱪᱮᱫ ᱞᱮᱠᱟ, ᱪᱮᱫ ᱠᱚ ᱪᱮᱠᱟᱭ ᱛᱟᱦᱮᱸᱫ? ᱜᱚᱴᱟ ᱠᱚ ᱫᱟᱬᱟᱱ ᱠᱟᱱ ᱛᱟᱦᱮᱸᱫ, ᱦᱮᱸ ᱥᱮ ᱵᱟᱝ? ᱜᱚᱴᱟ᱾ ᱭᱩ ᱵᱷᱚᱭᱮᱞ ᱠᱟᱱᱟ, ᱱᱚᱣᱟ ᱠᱟᱴᱟᱜᱼᱟ, ᱮ ᱦᱚᱸ ᱵᱷᱚᱭᱮᱞ ᱠᱟᱱᱟ, ᱱᱚᱣᱟ ᱠᱟᱴᱟᱜᱼᱟ᱾ ᱛᱚ ᱪᱮᱫ ᱥᱟᱨᱮᱡ ᱮᱱᱟ? ᱡᱤ, ᱡᱤ ᱨᱮᱭᱟᱜ ᱠᱳᱰ ᱠᱟᱱᱟ 6 ᱟᱨ ᱴᱤ ᱨᱮᱭᱟᱜ ᱠᱟᱱᱟ 1᱾ ᱛᱚ 61 ᱡᱟᱱᱩᱣᱟᱨᱤ ᱢᱟ ᱵᱟᱝ ᱦᱩᱭᱩᱜ ᱠᱟᱱᱟ, 61 ᱡᱟᱱᱩᱣᱟᱨᱤ ᱵᱟᱝ ᱦᱩᱭᱩᱜ ᱠᱟᱱᱟ, ᱚᱱᱟᱛᱮ ᱱᱚᱰᱮ ᱱᱚᱝᱠᱟ ᱞᱟᱹᱠᱤᱨ ᱠᱷᱤᱪᱟᱹᱣ ᱢᱮ ᱟᱨ ᱱᱚᱣᱟ ᱫᱚ 6 ᱛᱟᱹᱨᱤᱠᱷ ᱡᱟᱱᱩᱣᱟᱨᱤ ᱢᱟᱹᱦᱤᱱᱟ ᱟᱱᱟᱛᱷ ᱫᱤᱵᱚᱥ ᱫᱚ ᱢᱟᱱᱟᱣ ᱮᱫᱟ᱾ ᱤᱥᱠᱮ ᱵᱟᱫ ᱯᱨᱚᱵᱟᱥᱤ ᱵᱷᱟᱨᱚᱛᱤᱭ ᱫᱤᱵᱚᱥ᱾ ᱯᱨᱚᱵᱟᱥᱤ ᱵᱷᱟᱨᱚᱛᱤᱭ ᱫᱤᱵᱚᱥ, ᱱᱩᱠᱩ ᱯᱨᱚᱵᱟᱥᱤ, ᱵᱷᱟᱨᱚᱛ ᱨᱮᱱ ᱯᱨᱚᱵᱟᱥᱤ ᱫᱚ ᱟᱹᱰᱤ ᱵᱮᱰ ᱠᱟᱱᱟ ᱠᱚ, ᱟᱹᱰᱤ ᱵᱟᱹᱲᱤᱡ ᱠᱟᱱᱟ ᱠᱚ᱾ ᱛᱚ ᱱᱚᱣᱟ ᱵᱮᱰ, ᱮ ᱵᱷᱚᱭᱮᱞ ᱠᱟᱱᱟ, ᱠᱟᱴᱟᱜᱼᱟ, ᱵᱤ ᱨᱮᱭᱟᱜ 9 ᱠᱟᱱᱟ, ᱵᱤ ᱨᱮᱭᱟᱜ 9 ᱠᱟᱱᱟ ᱟᱨ ᱰᱤ ᱨᱮᱭᱟᱜ ᱠᱳᱰ ᱦᱚᱸ 1 ᱠᱟᱱᱟ᱾ ᱛᱚ 91 ᱡᱟᱱᱩᱣᱟᱨᱤ ᱢᱟ ᱵᱟᱝ ᱦᱩᱭᱩᱜ ᱠᱟᱱᱟ, ᱡᱟᱦᱟᱱᱟᱜ ᱢᱟᱹᱦᱱᱟᱹ ᱨᱮ 91 ᱵᱟᱝ ᱛᱟᱦᱮᱱ ᱠᱟᱱᱟ᱾ ᱛᱚ ᱱᱚᱰᱮ ᱵᱷᱮᱜᱟᱨ ᱢᱮ, 9 ᱛᱟᱹᱨᱤᱠᱷ ᱯᱟᱦᱞᱟ ᱢᱟᱹᱦᱱᱟᱹ, ᱢᱚᱛᱞᱚᱵ 9 ᱡᱟᱱᱩᱣᱟᱨᱤ ᱫᱚ ᱵᱷᱟᱨᱚᱛᱤᱭ ᱯᱨᱚᱵᱟᱥᱤ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱦᱤᱱᱫᱤ ᱫᱤᱵᱚᱥ᱾ ᱯᱩᱨᱟᱹ ᱵᱤᱥᱣ ᱨᱮ ᱦᱚᱲ ᱦᱤᱱᱫᱤ ᱫᱤᱵᱚᱥ ᱢᱟᱱᱟᱣ ᱞᱟᱹᱜᱤᱫ ᱠᱚ ᱡᱟᱨᱣᱟ ᱞᱮᱱᱟ ᱟᱨ ᱢᱟᱛᱨᱚ 10 ᱡᱚᱱ ᱜᱮ ᱦᱤᱱᱫᱤ ᱨᱚᱲ ᱫᱚᱠᱚ ᱵᱟᱲᱟᱭ ᱠᱟᱱ ᱛᱟᱦᱮᱸᱫ, 10 ᱡᱚᱱ ᱜᱮ ᱦᱤᱱᱫᱤ ᱨᱚᱲ᱾ ᱛᱚ ᱱᱚᱰᱮ ᱫᱚ ᱡᱚᱱ 10 ᱢᱟ ᱚᱞ ᱴᱷᱤᱠ ᱜᱮᱭᱟ, 10 ᱜᱮ ᱛᱟᱦᱮᱱᱚᱜᱼᱟ, ᱡᱚᱱ ᱣᱟᱨᱤ ᱞᱟᱜᱟᱣᱟᱜ ᱢᱮ᱾ ᱛᱚ 10 ᱡᱟᱱᱩᱣᱟᱨᱤ ᱫᱚ ᱦᱤᱱᱫᱤ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱵᱤᱥᱥᱚ ᱦᱟᱥᱭᱚ ᱫᱤᱵᱚᱥ, ᱞᱟᱸᱫᱟ ᱫᱤᱵᱚᱥ᱾ ᱛᱚ ᱛᱟᱥ ᱠᱚ ᱜᱟᱛᱮᱜ ᱠᱟᱱᱟ ᱟᱨ ᱠᱚ ᱞᱟᱸᱫᱟᱭᱮᱫᱟ, ᱥᱮ ᱵᱟᱝ? ᱛᱟᱥ A ᱵᱷᱚᱭᱮᱞ ᱠᱟᱱᱟ ᱠᱟᱴᱟᱜᱼᱟ, ᱟᱨ T ᱨᱮᱭᱟᱜ ᱠᱟᱱᱟ 1, ᱟᱨ S ᱨᱮᱭᱟᱜ ᱠᱟᱱᱟ 0᱾ ᱛᱚ ᱱᱚᱰᱮ 10 ᱦᱩᱭᱱᱟ᱾ ᱛᱚ 10 ᱦᱩᱭᱱᱟ, ᱛᱚ 10 ᱡᱟᱱᱩᱣᱟᱨᱤ, 10 ᱡᱟᱱᱩᱣᱟᱨᱤ ᱵᱤᱥᱥᱚ ᱦᱟᱥᱭᱚ ᱫᱤᱵᱚᱥ ᱠᱚ ᱢᱟᱱᱟᱣ ᱮᱫᱟ᱾ ᱴᱷᱤᱠ ᱜᱮᱭᱟ, ᱤᱥᱠᱮ ᱵᱟᱫ ᱨᱟᱥᱴᱨᱤᱭᱚ ᱭᱩᱵᱟ ᱫᱤᱵᱚᱥ᱾ ᱱᱮᱛᱟᱨ ᱠᱚ ᱭᱩᱵᱟ ᱢᱚᱛᱞᱚᱵ ᱡᱩᱣᱟᱹᱱ ᱠᱚᱲᱟ ᱠᱩᱲᱤ ᱜᱚᱴᱟ ᱫᱤᱱ ᱠᱩᱲᱤ ᱥᱟᱶ ᱢᱳᱵᱟᱭᱤᱞ ᱠᱚ ᱵᱤᱡᱤ ᱠᱚᱜ ᱠᱟᱱᱟ, ᱜᱟᱞᱢᱟᱨᱟᱜ ᱠᱟᱱᱟ ᱠᱚ᱾ ᱛᱚ I ᱵᱷᱚᱭᱮᱞ ᱠᱟᱱᱟ, ᱱᱚᱣᱟ ᱠᱟᱴᱟᱜᱼᱟ, D ᱨᱮᱭᱟᱜ 1 ᱠᱟᱱᱟ, N ᱨᱮᱭᱟᱜ 2 ᱠᱟᱱᱟ᱾ ᱛᱚ 12 ᱡᱟᱱᱩᱣᱟᱨᱤ, ᱡᱟᱱᱩᱣᱟᱨᱤ ᱢᱟᱹᱦᱱᱟᱹ ᱨᱮᱭᱟᱜ ᱵᱚᱱ ᱪᱮᱫᱟ ᱛᱚ, ᱚᱱᱟᱛᱮ ᱞᱟᱥᱴ ᱨᱮᱫᱚ ᱡᱟᱱᱩᱣᱟᱨᱤ ᱜᱮ ᱛᱟᱦᱮᱱᱟ, 12 ᱡᱟᱱᱩᱣᱟᱨᱤ᱾ ᱨᱟᱥᱴᱨᱤᱭᱚ ᱭᱩᱵᱟ ᱫᱤᱵᱚᱥ ᱫᱚ 12 ᱡᱟᱱᱩᱣᱟᱨᱤ ᱢᱟᱱᱟᱜ ᱠᱟᱱᱟ᱾ ᱱᱤᱛᱚᱜ ᱫᱚ ᱛᱷᱚᱞ ᱥᱮᱱᱟ ᱫᱤᱵᱚᱥ᱾ ᱛᱷᱚᱞ ᱥᱮᱱᱟ ᱫᱤᱵᱚᱥ ᱛᱤᱥ ᱠᱚ ᱢᱟᱱᱟᱣᱫᱟ, ᱱᱚᱣᱟ ᱵᱚᱱ ᱪᱮᱫᱟ᱾ ᱛᱚ ᱱᱚᱣᱟ ᱨᱮᱫᱚ ᱱᱚᱣᱟ ᱥᱮᱱᱟ ᱵᱚᱱ ᱥᱟᱵᱟ, ᱱᱚᱣᱟ ᱥᱚᱵᱫ ᱵᱚᱱ ᱥᱟᱵᱟ᱾ ᱛᱚ ᱥᱮᱱᱟ ᱫᱚᱵᱚᱱ ᱵᱟᱲᱟᱭ ᱜᱮᱭᱟ, ᱛᱷᱚᱞ ᱥᱮᱱᱟ ᱫᱚ ᱯᱩᱨᱟᱹ ᱛᱟᱜᱽᱲᱟ ᱛᱟᱜᱽᱲᱟ ᱢᱮᱱᱟᱜ ᱠᱚᱣᱟ, ᱢᱚᱴᱟ ᱦᱟᱴᱟ ᱠᱟᱴᱟ ᱩᱥᱩᱞ, ᱦᱮᱸ ᱥᱮ ᱵᱟᱝ? ᱛᱚ ᱩᱱᱠᱩ ᱫᱚ ᱪᱮᱠᱟᱛᱮ ᱩᱱᱟᱹᱜ ᱢᱚᱴᱟ ᱛᱟᱜᱽᱲᱟ ᱦᱟᱴᱟ ᱠᱟᱴᱟ ᱫᱚᱠᱚ ᱧᱮᱞᱚᱜᱼᱟ? ᱪᱮᱫᱟᱜ ᱡᱮ ᱩᱱᱠᱩ ᱫᱚ ᱰᱟᱞᱰᱟ ᱥᱩᱱᱩᱢ ᱟᱹᱰᱤ ᱡᱟᱹᱥᱛᱤ ᱠᱚ ᱡᱚᱢ ᱮᱫᱟ᱾ ᱪᱮᱫ ᱥᱩᱱᱩᱢ? ᱰᱟᱞᱰᱟ ᱥᱩᱱᱩᱢ᱾ ᱰᱟᱞᱰᱟ ᱥᱩᱱᱩᱢ, ᱰᱟᱞᱰᱟ ᱥᱩᱱᱩᱢ ᱟᱹᱰᱤ ᱡᱟᱹᱥᱛᱤ ᱠᱚ ᱡᱚᱢ ᱮᱫᱟ, ᱚᱱᱟᱛᱮ ᱟᱹᱰᱤ ᱛᱟᱜᱽᱲᱟ ᱛᱟᱜᱽᱲᱟ ᱠᱚ ᱧᱮᱞᱚᱜᱼᱟ᱾ ᱤᱥᱠᱮ ᱵᱟᱫ ᱢᱮᱱᱟᱜᱼᱟ ᱨᱟᱥᱴᱨᱤᱭᱚ ᱴᱤᱠᱟᱠᱚᱨᱚᱱ ᱫᱤᱵᱚᱥ᱾ ᱴᱤᱠᱟᱠᱚᱨᱚᱱ, ᱛᱚ ᱴᱤᱠᱟᱠᱚᱨᱚᱱ ᱵᱚᱱ ᱞᱟᱜᱟᱣᱮᱫ ᱠᱟᱱ ᱠᱷᱟᱡ ᱴᱤᱵᱤ ᱠᱟᱨᱚᱱ ᱵᱟᱝ ᱧᱟᱧᱟᱢᱟ᱾ ᱪᱮᱫ ᱠᱟᱨᱚᱱ? ᱴᱤᱵᱤ ᱠᱟᱨᱚᱱ, ᱴᱤᱵᱤ ᱠᱟᱨᱚᱱ ᱵᱟᱝ ᱧᱟᱧᱟᱢᱟ᱾ ᱚᱱᱟᱛᱮ ᱡᱚᱛᱚ ᱦᱚᱲ ᱱᱮᱛᱟᱨ ᱴᱤᱠᱟ ᱠᱚ ᱞᱟᱜᱟᱣ ᱮᱫᱟ᱾ ᱤᱥᱠᱮ ᱵᱟᱫ ᱢᱮᱱᱟᱜᱼᱟ ᱨᱟᱥᱴᱨᱤᱭᱚ ᱵᱟᱞᱤᱠᱟ ᱫᱤᱵᱚᱥ᱾ ᱵᱟᱞᱤᱠᱟ, ᱵᱟᱞᱤᱠᱟ ᱥᱚᱵᱫ ᱵᱚᱱ ᱥᱟᱵᱟ᱾ ᱛᱚ ᱵᱟᱞᱤᱠᱟ ᱫᱚ ᱱᱟᱨᱤ ᱦᱚᱸᱵᱚᱱ ᱢᱮᱛᱟ ᱠᱚ ᱠᱟᱱᱟ, ᱱᱟᱨᱤ, ᱱᱟᱨᱤ, ᱵᱟᱞᱤᱠᱟ ᱫᱚ ᱱᱟᱨᱤ ᱦᱚᱸᱠᱚ ᱢᱮᱛᱟ ᱠᱚ ᱜᱮᱭᱟ, ᱦᱮᱸ ᱥᱮ ᱵᱟᱝ? ᱤᱥᱠᱮ ᱵᱟᱫ ᱢᱮᱱᱟᱜᱼᱟ ᱟᱱᱛᱚᱨᱨᱟᱥᱴᱨᱤᱭᱚ ᱥᱤᱠᱪᱷᱟ ᱫᱤᱵᱚᱥ᱾ ᱥᱤᱠᱪᱷᱟ, ᱛᱚ ᱥᱤᱠᱪᱷᱟ ᱫᱚ ᱪᱮᱠᱟ ᱛᱮᱵᱚᱱ ᱧᱟᱢᱟ? ᱥᱤᱠᱪᱷᱟ ᱫᱚ ᱟᱱᱟᱨ ᱡᱚᱢ ᱛᱮ ᱧᱟᱢᱚᱜᱼᱟ᱾ ᱪᱮᱫ ᱡᱚᱢ ᱛᱮ? ᱟᱱᱟᱨ᱾ ᱥᱤᱠᱪᱷᱟ ᱫᱚ ᱟᱱᱟᱨ ᱡᱚᱢ ᱛᱮ ᱧᱟᱢᱚᱜᱼᱟ᱾ ᱤᱥᱠᱮ ᱵᱟᱫ ᱢᱮᱱᱟᱜᱼᱟ ᱨᱟᱥᱴᱨᱤᱭᱚ ᱯᱚᱨᱭᱚᱴᱚᱱ ᱫᱤᱵᱚᱥ᱾ ᱯᱚᱨᱭᱚᱴᱚᱱ, ᱯᱚᱨᱭᱚᱴᱚᱱ ᱢᱚᱛᱞᱚᱵ ᱚᱠᱟ ᱫᱚ ᱧᱮᱧᱮᱞ ᱡᱟᱭᱜᱟ, ᱢᱚᱡᱽ ᱢᱚᱡᱽ ᱫᱨᱤᱥᱭᱚ ᱥᱛᱷᱚᱞ, ᱯᱚᱨᱭᱚᱴᱚᱱ ᱥᱛᱷᱚᱞ, ᱟᱭᱢᱟ ᱴᱷᱮᱱ ᱱᱚᱣᱟ ᱵᱷᱟᱨᱚᱛ ᱨᱮ ᱟᱭᱢᱟ ᱡᱟᱭᱜᱟ ᱨᱮ ᱯᱚᱨᱭᱚᱴᱚᱱ ᱥᱛᱷᱚᱞ ᱢᱮᱱᱟᱜᱼᱟ, ᱢᱚᱡᱽ ᱢᱚᱡᱽ᱾ ᱛᱚ ᱚᱱᱠᱟ ᱜᱮ ᱢᱤᱫᱴᱮᱱ ᱯᱚᱨᱭᱚᱴᱚᱱ ᱥᱛᱷᱚᱞ ᱟᱢ ᱟᱢᱟᱜ ᱢᱟᱭᱤᱱᱰ ᱨᱮ ᱦᱩᱫᱤᱥ ᱧᱟᱢ ᱢᱮ, ᱚᱠᱟ ᱫᱚ ᱟᱢᱮᱢ ᱪᱟᱞᱟᱣ ᱵᱟᱲᱟᱜ ᱠᱟᱱ ᱥᱮᱢ ᱪᱟᱞᱟᱜ ᱮᱢ ᱜᱚᱴᱟ ᱵᱟᱲᱟ ᱟᱠᱟᱫ, ᱚᱱᱟ ᱢᱟᱭᱤᱱᱰ ᱨᱮ ᱟᱢᱟᱜ ᱤᱢᱮᱡᱽ ᱵᱮᱱᱟᱣ ᱢᱮ᱾ ᱡᱮᱭᱥᱮ ᱱᱚᱰᱮ ᱡᱟᱦᱟᱱᱟᱜ ᱜᱤᱧ ᱞᱟᱹᱭ ᱟᱵᱚᱱ ᱠᱟᱱᱟ, ᱛᱚ ᱚᱱᱟ ᱫᱚ ᱟᱢᱟᱜ ᱢᱟᱭᱤᱱᱰ ᱨᱮ ᱤᱢᱮᱡᱽ ᱵᱮᱱᱟᱣ ᱢᱮ, ᱵᱷᱤᱰᱤᱭᱳ ᱞᱮᱠᱟ ᱵᱮᱱᱟᱣ ᱢᱮ ᱟᱨ ᱚᱱᱟ ᱧᱮᱞ ᱢᱮ, ᱦᱩᱫᱤᱥᱚᱜ ᱢᱮ, ᱛᱚᱵᱮ ᱢᱚᱡᱽ ᱛᱮᱢ ᱵᱩᱡᱷᱟᱹᱣᱟ, ᱵᱟᱠᱷᱟᱡ ᱫᱚ ᱩᱱᱟᱹᱜ ᱢᱚᱡᱽ ᱛᱮ ᱵᱟᱢ ᱵᱩᱡᱷᱟᱹᱣᱟ᱾ ᱛᱚ ᱚᱱᱠᱟ ᱜᱮ ᱟᱢ ᱦᱚᱸ ᱢᱤᱫᱴᱮᱱ ᱯᱚᱨᱭᱚᱴᱚᱱ ᱥᱛᱷᱚᱞ, ᱯᱚᱨᱭᱚᱴᱚᱱ ᱡᱟᱭᱜᱟᱢ ᱪᱟᱞᱟᱣ ᱠᱟᱱᱟ ᱟᱨ ᱚᱱᱟ ᱯᱚᱨᱭᱚᱴᱚᱱ ᱥᱛᱷᱚᱞ ᱨᱮ ᱢᱤᱫᱴᱮᱱ ᱫᱷᱤᱨᱤ ᱢᱮᱱᱟᱜᱼᱟ, ᱟᱨ ᱚᱱᱟ ᱫᱷᱤᱨᱤ ᱨᱮᱜᱮ ᱟᱢ ᱫᱚᱢ ᱫᱩᱲᱩᱵ ᱠᱟᱱᱟ, ᱴᱷᱤᱠ ᱜᱮᱭᱟ? ᱫᱩᱲᱩᱵ ᱠᱟᱱᱟᱢ ᱟᱨ ᱪᱚᱴ ᱛᱮᱢ ᱠᱚᱭᱚᱜ ᱠᱮᱫᱟ, ᱪᱚᱴ ᱥᱮᱨᱢᱟ ᱥᱮᱫ ᱮᱢ ᱠᱚᱭᱚᱜ ᱠᱮᱫᱟ, ᱛᱚ ᱥᱮᱨᱢᱟ ᱫᱚ ᱪᱮᱫ ᱞᱮᱠᱟᱢ ᱧᱮᱞ ᱧᱟᱢ ᱠᱮᱫᱟ? ᱱᱤᱞᱟ᱾ ᱪᱮᱫ ᱞᱮᱠᱟᱢ ᱧᱮᱞ ᱧᱟᱢ ᱠᱮᱫᱟ? ᱱᱤᱞᱟ᱾ ᱱᱤᱞᱟ ᱟᱥᱢᱟᱱ, ᱦᱮᱸ ᱥᱮ ᱵᱟᱝ? ᱤᱥᱠᱮ ᱵᱟᱫ ᱢᱮᱱᱟᱜᱼᱟ ᱨᱟᱥᱴᱨᱤᱭᱚ ᱢᱚᱛᱫᱟᱛᱟ ᱫᱤᱵᱚᱥ᱾ ᱢᱚᱛᱫᱟᱛᱟ, ᱢᱚᱛᱫᱟᱛᱟ ᱢᱚᱛᱞᱚᱵ ᱵᱷᱳᱴᱟᱨᱥ, ᱦᱮᱸ ᱥᱮ ᱵᱟᱝ? ᱡᱮᱭᱥᱮ 18 ᱥᱟᱞ ᱠᱷᱚᱱ ᱡᱟᱦᱟᱸᱭ ᱩᱯᱚᱨ ᱞᱮᱱᱠᱷᱟᱱ, ᱪᱮᱛᱟᱱ ᱞᱮᱱᱠᱷᱟᱱ, ᱛᱚ ᱩᱱᱤ ᱵᱷᱳᱴ ᱫᱟᱲᱮᱭᱟᱜᱼᱟ᱾ ᱛᱚ ᱩᱱᱠᱩ ᱫᱚ ᱢᱚᱛᱫᱟᱛᱟ ᱠᱚ ᱢᱮᱛᱟ ᱠᱚ ᱠᱟᱱᱟ, ᱵᱷᱳᱴᱟᱨᱥ ᱠᱚ ᱢᱮᱛᱟ ᱠᱚ ᱠᱟᱱᱟ᱾ ᱛᱚ ᱵᱷᱳᱴ ᱦᱩᱭᱩᱜ ᱠᱷᱟᱡ, ᱛᱚ ᱩᱱᱤ ᱵᱷᱳᱴᱟᱨᱥ, ᱢᱚᱛᱞᱚᱵ ᱢᱚᱛᱫᱟᱛᱟ ᱫᱚ ᱚᱱᱟ ᱵᱷᱳᱴ ᱞᱟᱹᱜᱤᱫ ᱱᱟᱞᱟ ᱱᱟᱞᱟ ᱛᱮ ᱛᱟᱲᱟᱢ ᱟᱹᱜᱩᱭᱮᱫᱟ, ᱱᱟᱞᱟ ᱱᱟᱞᱟ ᱛᱮ ᱛᱟᱲᱟᱢ ᱟᱹᱜᱩᱭᱮᱫᱟ᱾ ᱵᱷᱳᱴ ᱞᱟᱹᱜᱤᱫ ᱦᱚᱲ ᱱᱟᱞᱟ ᱱᱟᱞᱟ ᱛᱮᱠᱚ, ᱱᱟᱞᱟ, ᱵᱟᱨ ᱫᱚᱢ ᱤᱧ ᱨᱚᱲ ᱠᱮᱫᱟ, ᱢᱮᱱᱠᱷᱟᱱ ᱢᱤᱫ ᱫᱚᱢ ᱜᱤᱧ ᱚᱞ ᱠᱮᱫᱟ, ᱱᱟᱞᱟ ᱱᱟᱞᱟ ᱛᱮᱠᱚ ᱛᱟᱲᱟᱢ ᱟᱹᱜᱩᱭᱟ ᱵᱷᱳᱴ ᱞᱟᱹᱜᱤᱫ, ᱵᱷᱳᱴ ᱮᱢ ᱞᱟᱹᱜᱤᱫ᱾ ᱛᱚ ᱱᱤᱛᱚᱜ ᱱᱚᱣᱟ ᱵᱚᱱ ᱰᱤᱠᱳᱰ ᱞᱟᱦᱟᱭᱟ᱾ ᱛᱚ D ᱨᱮᱭᱟᱜ 1 ᱠᱟᱱᱟ, A ᱵᱷᱚᱭᱮᱞ ᱠᱟᱱᱟ, ᱠᱟᱴᱟᱜᱼᱟ, ᱟᱨ A ᱱᱚᱣᱟ ᱦᱚᱸ ᱵᱷᱚᱭᱮᱞ ᱠᱟᱱᱟ, ᱠᱟᱴᱟᱜᱼᱟ᱾ ᱛᱚ ᱥᱟᱨᱮᱡ ᱮᱱᱟ D, D ᱨᱮᱭᱟᱜ 1 ᱠᱟᱱᱟ, ᱟᱨ L ᱨᱮᱭᱟᱜ 5 ᱠᱟᱱᱟ, ᱟᱨ D ᱨᱮᱭᱟᱜ ᱟᱨᱦᱚᱸ 1 ᱠᱟᱱᱟ᱾ ᱡᱟᱱᱩᱣᱟᱨᱤ ᱢᱟᱹᱦᱱᱟᱹ ᱨᱮᱭᱟᱜ ᱵᱚᱱ ᱪᱮᱫ ᱮᱫᱟ, ᱟᱨ ᱡᱟᱱᱩᱣᱟᱨᱤ ᱢᱟᱹᱦᱱᱟᱹ ᱨᱮᱭᱟᱜ ᱢᱟᱱᱛᱷ ᱠᱳᱰ 1 ᱠᱟᱱᱟ, ᱛᱚ ᱱᱚᱰᱮ ᱵᱚᱱ ᱵᱷᱮᱜᱟᱨᱟ᱾ ᱛᱚ 15 ᱡᱟᱱᱩᱣᱟᱨᱤ ᱛᱷᱚᱞ ᱥᱮᱱᱟ ᱫᱤᱵᱚᱥ ᱫᱚᱠᱚ ᱢᱟᱱᱟᱣ ᱮᱫᱟ, ᱴᱷᱤᱠ ᱜᱮᱭᱟ᱾ ᱤᱥᱠᱮ ᱵᱟᱫ ᱟᱜᱽᱞᱟ ᱢᱮᱱᱟᱜᱼᱟ ᱴᱤᱠᱟᱠᱚᱨᱚᱱ ᱫᱤᱵᱚᱥ᱾ ᱛᱚ TV, ᱱᱚᱣᱟ ᱢᱟ ᱰᱟᱭᱨᱮᱠᱴ ᱢᱮᱱᱟᱜᱼᱟ, T ᱨᱮᱭᱟᱜ 1 ᱠᱟᱱᱟ ᱟᱨ V ᱨᱮᱭᱟᱜ 9, 19, ᱵᱟᱝ, ᱥᱚᱨᱤ, V ᱨᱮᱭᱟᱜ ᱫᱚ 8 ᱠᱟᱱᱟ, 8 ᱠᱟᱱᱟ᱾ ᱛᱚ 18 ᱡᱟᱱᱩᱣᱟᱨᱤ ᱴᱤᱠᱟᱠᱚᱨᱚᱱ ᱫᱤᱵᱚᱥ ᱫᱚ ᱢᱟᱱᱟᱜ ᱠᱟᱱᱟ᱾ ᱟᱨ ᱵᱟᱞᱤᱠᱟ ᱫᱤᱵᱚᱥ, ᱛᱚ ᱵᱟᱞᱤᱠᱟ ᱫᱚ ᱱᱟᱨᱤ ᱠᱚ ᱢᱮᱛᱟ ᱠᱚ ᱠᱟᱱ ᱜᱮᱭᱟ᱾ ᱛᱚ A ᱵᱷᱚᱭᱮᱞ ᱠᱟᱱᱟ, ᱠᱟᱴᱟᱜᱼᱟ, I ᱦᱚᱸ ᱵᱷᱚᱭᱮᱞ ᱠᱟᱱᱟ, ᱠᱟᱴᱟᱜᱼᱟ, N ᱨᱮᱭᱟᱜ 2 ᱠᱟᱱᱟ, R ᱨᱮᱭᱟᱜ 4 ᱠᱟᱱᱟ᱾ 24 ᱡᱟᱱᱩᱣᱟᱨᱤ ᱨᱟᱥᱴᱨᱤᱭᱚ ᱵᱟᱞᱤᱠᱟ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱥᱤᱠᱪᱷᱟ, ᱥᱤᱠᱪᱷᱟ ᱫᱚ ᱟᱱᱟᱨ ᱡᱚᱢ ᱛᱮ ᱧᱟᱢᱚᱜ ᱠᱟᱱᱟ᱾ ᱟᱱᱟᱨ A ᱵᱷᱚᱭᱮᱞ ᱠᱟᱱᱟ, ᱠᱟᱴᱟᱜᱼᱟ, A ᱦᱚᱸ ᱵᱷᱚᱭᱮᱞ ᱠᱟᱱᱟ, ᱠᱟᱴᱟᱜᱼᱟ, N ᱨᱮᱭᱟᱜ 2 ᱠᱟᱱᱟ, R ᱨᱮᱭᱟᱜ 4 ᱠᱟᱱᱟ᱾ ᱱᱚᱣᱟ ᱦᱚᱸ 24 ᱛᱟᱹᱨᱤᱠᱷ ᱜᱮᱠᱚ ᱢᱟᱱᱟᱣ ᱮᱫᱟ᱾ ᱤᱥᱠᱮ ᱵᱟᱫ ᱯᱚᱨᱭᱚᱴᱚᱱ ᱫᱤᱵᱚᱥ, ᱛᱚ ᱢᱤᱫᱴᱮᱡ ᱫᱷᱤᱨᱤ ᱫᱩᱲᱩᱵ ᱠᱟᱛᱮ ᱪᱚᱴ ᱥᱮᱨᱢᱟ ᱛᱮᱢ ᱠᱚᱭᱚᱜ ᱠᱮᱫᱟ ᱯᱚᱨᱭᱚᱴᱚᱱ ᱥᱛᱷᱚᱞ ᱨᱮ, ᱛᱚ ᱥᱮᱨᱢᱟ ᱪᱮᱫ ᱞᱮᱠᱟᱢ ᱧᱮᱞ ᱧᱟᱢ ᱠᱮᱫᱟ? ᱱᱤᱞᱟ᱾ ᱱᱤᱞᱟ, I ᱵᱷᱚᱭᱮᱞ ᱠᱟᱱᱟ, ᱠᱟᱴᱟᱜᱼᱟ, A ᱵᱷᱚᱭᱮᱞ ᱠᱟᱱᱟ, ᱠᱟᱴᱟᱜᱼᱟ, N ᱨᱮᱭᱟᱜ 2, L ᱨᱮᱭᱟᱜ 5, L ᱨᱮᱭᱟᱜ 5᱾ ᱛᱚ 25 ᱡᱟᱱᱩᱣᱟᱨᱤ ᱯᱚᱨᱭᱚᱴᱚᱱ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱢᱚᱛᱫᱟᱛᱟ, ᱵᱷᱳᱴᱟᱨᱥ᱾ ᱛᱚ ᱵᱷᱳᱴ ᱮᱢᱚᱜ ᱞᱟᱹᱜᱤᱫ ᱦᱚᱲ ᱪᱮᱫ ᱱᱟᱞᱟ ᱱᱟᱞᱟ ᱛᱮᱠᱚ ᱛᱟᱲᱟᱢ ᱟᱹᱜᱩᱭᱮᱫ ᱛᱟᱦᱮᱸᱜᱼᱟ᱾ ᱱᱟᱞᱟ ᱱᱟᱞᱟ, A ᱵᱷᱚᱭᱮᱞ ᱠᱟᱱᱟ, ᱠᱟᱴᱟᱜᱼᱟ, ᱱᱚᱣᱟ ᱵᱷᱚᱭᱮᱞ ᱠᱟᱱᱟ, ᱠᱟᱴᱟᱜᱼᱟ, N ᱨᱮᱭᱟᱜ 2 ᱟᱨ L ᱨᱮᱭᱟᱜ 5᱾ ᱱᱚᱣᱟ ᱦᱚᱸ 25 ᱡᱟᱱᱩᱣᱟᱨᱤ, ᱢᱚᱛᱫᱟᱛᱟ ᱫᱤᱵᱚᱥ ᱦᱚᱸ 25 ᱡᱟᱱᱩᱣᱟᱨᱤ ᱠᱚ ᱢᱟᱱᱟᱣ ᱮᱫᱟ᱾ ᱴᱷᱤᱠ ᱜᱮᱭᱟ, ᱛᱚᱵᱮ ᱟᱨᱦᱚᱸ ᱫᱮᱞᱟ ᱞᱟᱦᱟ ᱥᱮᱫ ᱵᱚᱱ ᱧᱮᱞᱟ᱾ ᱥᱤᱢᱟ ᱥᱩᱞᱠ ᱫᱤᱵᱚᱥ, ᱥᱤᱢᱟ ᱥᱩᱞᱠ᱾ ᱛᱚ ᱥᱤᱢᱟ ᱥᱩᱞᱠ ᱡᱮᱭᱥᱮ ᱚᱱᱮ ᱨᱳᱰ ᱠᱚᱨᱮ ᱵᱟᱠᱚ ᱦᱟᱛᱟᱣ ᱫᱟ, ᱛᱚ ᱥᱤᱢᱟ ᱥᱩᱞᱠ ᱫᱚ ᱱᱟᱜᱟᱫ ᱠᱚ ᱦᱟᱛᱟᱣᱟ᱾ ᱥᱤᱢᱟ ᱥᱩᱞᱠ ᱡᱚᱠᱷᱮᱡ ᱫᱚ ᱩᱫᱷᱟᱹᱨ ᱯᱩᱫᱷᱟᱹᱨ ᱫᱚ ᱵᱟᱝ ᱪᱟᱞᱟᱜᱼᱟ, ᱱᱟᱜᱟᱫ ᱠᱚ ᱦᱟᱛᱟᱣᱟ, ᱦᱮᱸ ᱥᱮ ᱵᱟᱝ? ᱱᱟᱜᱟᱫ, ᱱᱟᱜᱟᱫ ᱠᱚ ᱦᱟᱛᱟᱣᱟ᱾ ᱤᱥᱠᱮ ᱵᱟᱫ ᱢᱮᱱᱟᱜᱼᱟ ᱥᱟᱹᱦᱤᱫ ᱫᱤᱵᱚᱥ᱾ ᱛᱚ ᱥᱟᱹᱦᱤᱫ ᱫᱚ ᱱᱚᱣᱟ ᱠᱟᱛᱷᱟ ᱫᱚᱧ ᱵᱮᱱᱟᱣᱟ ᱥᱟᱦᱟᱫ, ᱴᱷᱤᱠ ᱜᱮᱭᱟ? ᱥᱟᱦᱟᱫ, ᱥᱟᱦᱟᱫ ᱤᱧ ᱵᱮᱱᱟᱣᱟ, ᱥᱟᱦᱟᱫ᱾ ᱟᱨ ᱥᱟᱦᱟᱫ ᱫᱚ ᱡᱚᱢ ᱨᱮ ᱟᱹᱰᱤ ᱢᱟᱡᱟ ᱟᱹᱭᱠᱟᱹᱜᱼᱟ, ᱦᱮᱸ ᱥᱮ ᱵᱟᱝ? ᱢᱟᱡᱟ, ᱡᱚᱢ ᱨᱮ ᱥᱮ ᱧᱩ ᱨᱮ ᱟᱹᱰᱤ ᱢᱟᱡᱟ ᱟᱹᱭᱠᱟᱹᱜᱼᱟ, ᱟᱹᱰᱤ ᱢᱟᱡᱟ ᱟᱹᱭᱠᱟᱹᱜᱼᱟ, ᱦᱮᱸ ᱥᱮ ᱵᱟᱝ? ᱥᱟᱦᱟᱫ ᱩᱱᱠᱩ ᱧᱮᱞᱮ ᱨᱟᱥᱟ ᱧᱩ ᱞᱮᱠᱷᱟᱱ ᱢᱟᱡᱟ ᱟᱹᱭᱠᱟᱹᱜᱼᱟ, ᱥᱮ ᱵᱟᱝ? ᱛᱚ ᱚᱱᱠᱟ ᱜᱮ ᱟᱨᱦᱚᱸ ᱢᱮᱱᱟᱜᱼᱟ ᱠᱩᱥᱴ ᱱᱤᱣᱟᱨᱚᱱ ᱫᱤᱵᱚᱥ᱾ ᱠᱩᱥᱴ ᱱᱤᱣᱟᱨᱚᱱ, ᱠᱩᱥᱴ ᱵᱤᱢᱟᱨᱤ ᱡᱚᱛᱚ ᱦᱚᱲ ᱵᱚᱱ ᱵᱟᱲᱟᱭ ᱜᱮᱭᱟ ᱪᱮᱫ ᱞᱮᱠᱟᱱᱟᱜ ᱠᱟᱱᱟ ᱵᱟᱝ ᱠᱟᱱᱟ, ᱚᱠᱟ ᱫᱚ ᱟᱹᱰᱤ ᱵᱟᱹᱲᱤᱡ ᱨᱩᱣᱟᱹ ᱠᱟᱱᱟ ᱢᱤᱫᱴᱮᱱ ᱵᱷᱟᱨᱚᱛ ᱨᱮᱱᱟᱜ, ᱫᱩᱱᱤᱭᱟᱹ ᱨᱮᱱᱟᱜ ᱦᱚᱸ᱾ ᱛᱚ ᱚᱱᱟ ᱠᱩᱥᱴ ᱫᱚ ᱡᱚᱛᱚ ᱠᱷᱚᱱ ᱵᱟᱹᱲᱤᱡ ᱨᱩᱣᱟᱹ ᱠᱟᱱᱟ᱾ ᱟᱨ ᱱᱚᱣᱟ ᱨᱩᱣᱟᱹ ᱠᱷᱚᱱᱮᱢ ᱢᱤᱫᱴᱮᱱ ᱦᱚᱲ ᱢᱟᱱ ᱞᱤᱭᱟ ᱚᱱᱠᱟ ᱜᱮ ᱨᱩᱣᱟᱹ ᱧᱟᱢ ᱠᱮᱫᱮᱭᱟ, ᱛᱚ ᱩᱱᱤ ᱦᱚᱲ ᱚᱱᱟ ᱠᱩᱥᱴ ᱨᱩᱣᱟᱹ ᱠᱷᱚᱱᱮ ᱵᱮᱥ ᱮᱱᱟ᱾ ᱟᱫᱚ ᱪᱮᱫ ᱮ ᱢᱮᱱ ᱠᱮᱫᱟ? ᱢᱟᱥᱮ ᱵᱮᱥ ᱱᱟᱹᱧ, ᱦᱟᱝ, ᱪᱟᱵᱟᱭᱮᱱ ᱛᱤᱧᱟᱹ ᱚᱱᱟ ᱠᱩᱥᱴ ᱨᱩᱣᱟᱹ, ᱵᱚᱞᱮ ᱪᱟᱵᱟᱭᱮᱱ ᱛᱤᱧᱟᱹ, ᱢᱟᱥᱮ ᱠᱩᱥᱴ ᱨᱳᱜᱽ, ᱠᱩᱥᱴ ᱵᱤᱢᱟᱨᱤ ᱪᱟᱵᱟᱭᱮᱱ ᱛᱤᱧᱟᱹ᱾ ᱟᱫᱚ ᱨᱟᱹᱥᱠᱟᱹᱭᱮᱱᱟᱭ, ᱟᱫᱚ ᱨᱚᱲ ᱠᱮᱫᱟ, ᱢᱟᱥᱮ ᱪᱟᱵᱟᱭᱮᱱ ᱛᱤᱧᱟᱹ ᱠᱩᱥᱴ ᱨᱳᱜᱽ᱾ ᱤᱥᱠᱮ ᱵᱟᱫ ᱢᱮᱱᱟᱜᱼᱟ ᱟᱜᱽᱞᱟ, ᱥᱚᱨᱵᱚᱫᱚᱭ ᱫᱤᱵᱚᱥ᱾ ᱛᱚ ᱥᱚᱨᱵᱚᱫᱚᱭ ᱠᱟᱛᱷᱟ, ᱱᱚᱣᱟ ᱥᱚᱨᱵᱚᱫᱚᱭ ᱫᱚ ᱥᱩᱨᱭᱚᱫᱚᱭ ᱤᱧ ᱵᱮᱱᱟᱣᱟ, ᱥᱩᱨᱭᱚᱫᱚᱭ, ᱥᱩᱨᱭᱚᱫᱚᱭ᱾ ᱪᱮᱫᱟᱜ ᱡᱮ ᱥᱚᱨᱵᱚᱫᱚᱭ ᱛᱮ ᱩᱱᱟᱹᱜ ᱢᱚᱡᱽ ᱵᱟᱝ ᱵᱩᱡᱷᱟᱹᱜ ᱠᱟᱱᱟ, ᱢᱟᱭᱤᱱᱰ ᱨᱮ ᱚᱱᱟ ᱤᱢᱮᱡᱽ ᱵᱟᱝ ᱵᱮᱱᱟᱜ ᱠᱟᱱᱟ᱾ ᱟᱨ ᱥᱩᱨᱭᱚᱫᱚᱭ ᱛᱮᱫᱚ ᱚᱱᱟ ᱡᱮᱭᱥᱮ ᱪᱟᱸᱫᱳ ᱨᱟᱠᱟᱵ, ᱚᱱᱟ ᱫᱚ ᱥᱩᱨᱭᱚᱫᱚᱭ ᱵᱚᱱ ᱢᱮᱛᱟᱜ ᱠᱟᱱᱟ᱾ ᱛᱚ ᱥᱩᱨᱭᱚᱫᱚᱭ ᱜᱷᱟᱹᱲᱤᱡ, ᱥᱮᱛᱟᱜ ᱥᱮᱛᱟᱜ ᱥᱩᱨᱭᱚᱫᱚᱭ ᱜᱷᱟᱹᱲᱤᱡ ᱟᱢ ᱡᱟᱦᱟᱸ ᱥᱮᱫ ᱜᱷᱩᱢᱟᱹᱜ ᱮᱢ ᱪᱟᱞᱟᱜ ᱠᱷᱟᱡ, ᱫᱟᱬᱟ ᱵᱟᱲᱟᱭᱮᱢ ᱪᱟᱞᱟᱜ ᱠᱷᱟᱡ, ᱟᱭᱢᱟ ᱞᱮᱠᱟᱱ ᱪᱮᱬᱮ ᱠᱚ ᱨᱟᱜ ᱵᱟᱲᱟᱭᱟ᱾ ᱛᱚ ᱪᱟᱨᱚ ᱛᱚᱨᱚᱯ ᱵᱚᱞᱮ ᱵᱮᱲᱦᱟᱭ ᱛᱮ ᱦᱟᱨᱭᱟᱞᱤ ᱧᱮᱞᱛᱮ ᱟᱹᱰᱤ ᱢᱚᱡᱽ ᱟᱹᱭᱠᱟᱹᱜᱼᱟ, ᱦᱮᱸ ᱥᱮ ᱵᱟᱝ? ᱛᱚ ᱥᱩᱨᱭᱚᱫᱚᱭ ᱜᱷᱟᱹᱲᱤᱡ ᱫᱚ ᱪᱮᱬᱮ ᱠᱚ ᱨᱟᱜ ᱵᱟᱲᱟᱭᱟ, ᱟᱨ ᱦᱟᱹᱨᱭᱟᱹᱲ ᱜᱮ ᱧᱮᱞᱚᱜᱼᱟ᱾ ᱛᱚ ᱠᱚᱭᱚᱜ ᱵᱟᱲᱟᱭ ᱨᱮ, ᱫᱟᱬᱟ ᱵᱟᱲᱟᱭ ᱨᱮ ᱟᱹᱰᱤ ᱢᱟᱡᱟ ᱟᱹᱭᱠᱟᱹᱜᱼᱟ, ᱦᱮᱸ ᱥᱮ ᱵᱟᱝ? ᱟᱹᱰᱤ ᱢᱚᱡᱽ ᱟᱹᱭᱠᱟᱹᱜᱼᱟ, ᱢᱚᱡᱽ᱾ ᱪᱮᱫ ᱞᱮᱠᱟ ᱟᱹᱭᱠᱟᱹᱜᱼᱟ? ᱫᱟᱬᱟ ᱵᱟᱲᱟᱭ ᱨᱮ ᱟᱹᱰᱤ ᱢᱚᱡᱽ ᱟᱹᱭᱠᱟᱹᱜᱼᱟ ᱥᱩᱨᱭᱚᱫᱚᱭ ᱜᱷᱟᱹᱲᱤᱡ, ᱢᱚᱡᱽ᱾ ᱛᱚ ᱱᱤᱛᱚᱜ ᱱᱚᱣᱟ ᱵᱚᱱ ᱰᱤᱠᱳᱰᱟ᱾ ᱡᱮᱭᱥᱮ ᱱᱚᱰᱮ ᱢᱮᱱᱟᱜᱼᱟ ᱥᱤᱢᱟ ᱥᱩᱞᱠ, ᱱᱟᱜᱟᱫ ᱮᱢᱚᱜ ᱦᱩᱭᱩᱜᱼᱟ, ᱮ ᱵᱷᱚᱭᱮᱞ ᱠᱟᱱᱟ ᱠᱟᱴᱟᱜᱼᱟ, ᱮᱱ ᱨᱮᱭᱟᱜ ᱠᱟᱱᱟ ᱫᱳ, ᱟᱨ ᱡᱤ ᱨᱮᱭᱟᱜ ᱪᱷᱚ, ᱟᱨ ᱰᱤ ᱨᱮᱭᱟᱜ ᱮᱠ᱾ ᱛᱚ 26 ᱡᱟᱱᱩᱣᱟᱨᱤ ᱥᱤᱢᱟ ᱥᱩᱞᱠ ᱢᱟᱱᱟᱜ ᱠᱟᱱᱟ᱾ ᱥᱟᱹᱦᱤᱫ ᱫᱤᱵᱚᱥ, ᱥᱟᱦᱟᱫ, ᱥᱟᱦᱟᱫ ᱡᱚᱢ ᱨᱮ ᱟᱹᱰᱤ ᱢᱟᱡᱟ, ᱧᱩ ᱨᱮ ᱟᱹᱰᱤ, ᱮᱢ ᱨᱮᱭᱟᱜ ᱦᱩᱭᱩᱜ ᱠᱟᱱᱟ ᱛᱤᱱ, ᱟᱨ ᱡᱮᱰ ᱨᱮᱭᱟᱜ ᱦᱩᱭᱩᱜ ᱠᱟᱱᱟ 0᱾ ᱛᱚ 30 ᱡᱟᱱᱩᱣᱟᱨᱤ ᱥᱟᱦᱤᱫᱤ ᱫᱤᱵᱚᱥ ᱢᱟᱱᱟᱜ ᱠᱟᱱᱟ᱾ ᱠᱩᱥᱴ ᱱᱤᱵᱟᱨᱚᱱ ᱫᱤᱵᱚᱥ, ᱚᱱᱟ ᱠᱩᱥᱴ, ᱢᱤᱫᱴᱮᱡ ᱦᱚᱲ ᱠᱩᱥᱴ ᱵᱤᱢᱟᱨᱤ ᱧᱟᱢ ᱞᱮᱫᱮᱭᱟ, ᱨᱩᱣᱟᱹ ᱧᱟᱢ ᱞᱮᱫᱮᱭᱟ, ᱛᱚ ᱚᱱᱟ ᱠᱩᱥᱴ ᱠᱷᱚᱱᱮ ᱵᱮᱥ ᱮᱱᱟᱭ, ᱛᱚᱭ ᱢᱮᱱ ᱠᱮᱫᱟ, "ᱢᱟᱥᱮ ᱠᱩᱥᱴ ᱵᱤᱢᱟᱨᱤ ᱫᱚ ᱪᱟᱵᱟᱭᱮᱱ ᱛᱤᱧᱟᱹ, ᱢᱟᱥᱮ ᱪᱟᱵᱟᱭᱮᱱᱟ᱾" ᱮ ᱵᱷᱚᱭᱮᱞ ᱪᱮᱫ ᱠᱟᱱᱟ ᱠᱟᱴᱟᱜᱼᱟ, ᱤ ᱵᱷᱚᱭᱮᱞ ᱠᱟᱱᱟ ᱠᱟᱴᱟᱜᱼᱟ, ᱮᱢ ᱨᱮᱭᱟᱜ 3, ᱮᱥ ᱨᱮᱭᱟᱜ 0, ᱱᱚᱣᱟ ᱦᱚᱸ 30 ᱡᱟᱱᱩᱣᱟᱨᱤ ᱜᱮ ᱢᱟᱱᱟᱜ ᱠᱟᱱᱟ᱾ ᱥᱚᱨᱵᱚᱫᱚᱭ, ᱱᱚᱣᱟ ᱫᱚᱧ ᱵᱮᱱᱟᱣ ᱠᱮᱫᱟ ᱥᱩᱨᱭᱚᱫᱚᱭ, ᱟᱨ ᱥᱩᱨᱭᱚᱫᱚᱭ ᱜᱷᱟᱹᱲᱤᱡ ᱡᱟᱦᱟᱸ ᱥᱮᱫ ᱮᱢ ᱫᱟᱬᱟ ᱵᱟᱲᱟᱭᱟ ᱛᱚ ᱟᱹᱰᱤ ᱢᱚᱡᱽ ᱟᱹᱭᱠᱟᱹᱜᱼᱟ᱾ ᱳ ᱵᱷᱚᱭᱮᱞ ᱠᱟᱱᱟ, ᱮᱢ ᱨᱮᱭᱟᱜ 3, ᱡᱮᱰ ᱨᱮᱭᱟᱜ 0᱾ ᱛᱚ ᱱᱚᱣᱟ ᱦᱚᱸ 30 ᱡᱟᱱᱩᱣᱟᱨᱤ ᱜᱮ ᱢᱟᱱᱟᱜ ᱠᱟᱱᱟ᱾ ᱛᱚ ᱱᱚᱝᱠᱟ ᱞᱮᱠᱟᱛᱮ ᱱᱚᱣᱟ ᱡᱟᱱᱩᱣᱟᱨᱤ ᱢᱟᱹᱦᱱᱟᱹ ᱨᱮᱭᱟᱜ ᱫᱤᱵᱚᱥ, ᱤᱢᱯᱚᱨᱴᱮᱱᱴ ᱫᱤᱵᱚᱥ ᱫᱚ ᱪᱟᱵᱟᱭᱮᱱᱟ᱾ ᱟᱨ ᱯᱨᱚᱛᱮᱠ ᱥᱟᱱᱰᱮ ᱫᱤᱵᱚᱥ ᱨᱮᱭᱟᱜ ᱵᱷᱤᱰᱤᱭᱳ ᱦᱤᱡᱩᱜᱼᱟ᱾ ᱟᱨ ᱛᱮᱦᱮᱧ ᱫᱚ ᱱᱤᱱᱟᱹᱜ ᱦᱟᱹᱵᱤᱡ ᱵᱚᱱ ᱪᱮᱫᱟ᱾ ᱟᱜᱽᱞᱟ ᱥᱟᱱᱰᱮ ᱟᱨᱦᱚᱸ ᱫᱤᱵᱚᱥ ᱨᱮᱭᱟᱜ, ᱯᱷᱮᱵᱽᱨᱩᱣᱟᱨᱤ ᱨᱮᱭᱟᱜ ᱵᱚᱱ ᱪᱮᱫᱟ᱾ ᱛᱚ ᱛᱮᱦᱮᱧ ᱫᱚ ᱱᱤᱝᱠᱟ ᱜᱮ, ᱱᱤᱱᱟᱹᱜ ᱦᱟᱹᱵᱤᱡ ᱜᱮ᱾ ᱢᱟ ᱛᱚᱵᱮ ᱡᱚᱛᱚ